ᱯᱩᱭᱞᱩ ᱨᱮ ᱥᱟᱱᱟᱢ ᱠᱚ ᱡᱚᱦᱟᱨ, ᱟᱨ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱟᱨ ᱠᱟᱹᱴᱤᱡ ᱧᱮᱞ ᱛᱟᱵᱚᱱ ᱯᱮ, ᱟᱨ ᱥᱮᱭᱟᱨ ᱛᱟᱵᱚᱱ ᱯᱮ, ᱵᱟᱰᱟᱭ ᱦᱚᱪᱚ ᱠᱚᱯᱮ ᱪᱮᱫ ᱠᱟᱛᱷᱟ ᱞᱤᱧ ᱞᱟᱹᱭ ᱥᱚᱫᱚᱨ ᱠᱟᱜᱼᱟ᱾ ᱛᱚ ᱛᱮᱦᱮᱧᱚᱜ ᱥᱮᱛᱟᱜ ᱵᱮᱲᱟ 8 ᱴᱟᱲᱟᱝ ᱨᱮ ᱢᱤᱫ ᱟᱞᱵᱚᱢ ᱨᱮᱱᱟᱜ ᱯᱨᱳᱢᱳ ᱞᱮ ᱨᱤᱞᱤᱡᱽ ᱠᱟᱜᱼᱟ, ᱢᱮᱱᱫᱚ ᱯᱟᱱᱚᱢᱚᱬᱤ ᱯᱨᱚᱰᱟᱠᱥᱚᱱ ᱨᱮ ᱡᱟᱦᱟᱸ ᱟᱞᱵᱚᱢ ᱦᱤᱡᱩᱜ ᱠᱟᱛᱷᱟ, ᱢᱟᱲᱟᱝ ᱠᱷᱚᱡ ᱞᱟᱹᱭ ᱦᱩᱭ ᱞᱮᱱᱟ, ᱚᱱᱟ ᱟᱞᱵᱚᱢ ᱛᱮᱦᱮᱧ ᱨᱤᱞᱤᱡᱽ ᱟᱠᱟᱱᱟ, ᱢᱮᱱᱫᱚ ᱯᱨᱳᱢᱳ ᱵᱷᱤᱰᱤᱭᱳ ᱛᱮᱫ᱾ ᱤᱱᱟᱹ 1 ᱢᱤᱱᱤᱴ 2 ᱢᱤᱱᱤᱴ ᱜᱟᱱ ᱦᱩᱭᱩᱜᱼᱟ᱾ ᱟᱨ ᱚᱱᱟ ᱨᱮ ᱦᱟᱸᱜ ᱠᱟᱥᱴᱤᱝ ᱞᱮᱠᱟᱛᱮ ᱢᱮᱱᱟᱜ ᱠᱤᱱᱟ ᱯᱨᱤᱭᱚ ᱟᱨ ᱩᱨᱢᱤᱞᱟ᱾ ᱥᱮᱨᱮᱧ ᱠᱟᱜᱼᱟ ᱠᱤᱱ ᱜᱚᱝᱜᱟᱫᱷᱚᱨ ᱵᱤᱸᱫᱷᱟᱬᱤ, ᱚᱱᱟ ᱥᱟᱞᱟᱜ ᱛᱮ ᱯᱚᱨᱟᱱᱤ ᱥᱚᱨᱮᱱ, ᱰᱟᱭᱨᱮᱠᱴᱚᱨ ᱞᱮᱠᱟᱛᱮ ᱟᱹᱞᱤᱧ ᱢᱮᱱᱟᱜ ᱞᱤᱧᱟ᱾ ᱛᱚ ᱱᱚᱣᱟ ᱠᱟᱛᱷᱟ ᱞᱤᱧ ᱞᱟᱹᱭᱟ ᱱᱚᱣᱟ ᱵᱷᱤᱰᱤᱭᱳ ᱢᱟᱫᱽᱫᱷᱚᱢ ᱛᱮ, ᱱᱚᱣᱟ ᱟᱞᱵᱚᱢ ᱵᱮᱱᱟᱣ ᱨᱮ ᱟᱹᱰᱤᱜᱟᱱ ᱯᱚᱨᱤᱥᱨᱚᱢ ᱦᱩᱭ ᱟᱠᱟᱱᱟ᱾ ᱠᱷᱟᱹᱞᱤ ᱱᱚᱣᱟ ᱥᱩᱢᱩᱝ ᱫᱚ ᱵᱟᱝᱟ, ᱡᱟᱦᱟᱸᱭ ᱠᱚᱜᱮ ᱟᱞᱵᱚᱢ ᱠᱚ ᱵᱮᱱᱟᱣᱮᱫᱼᱟ, ᱠᱟᱹᱴᱤᱡ ᱠᱚ ᱯᱚᱨᱤᱥᱨᱚᱢ ᱧᱚᱜᱮᱜᱼᱟ, ᱠᱟᱹᱴᱤᱡ ᱞᱮᱵᱚᱨ ᱢᱮᱱᱟᱜ ᱠᱟᱜᱼᱟ, ᱠᱟᱹᱴᱤᱡ ᱵᱟᱢ ᱵᱟᱨᱥᱤᱧ ᱵᱟᱢ ᱫᱟᱬᱟ ᱧᱚᱜ ᱞᱮᱠᱷᱟᱱ, ᱠᱮᱢᱨᱟᱢᱮᱱ ᱠᱚ ᱴᱷᱮᱡ ᱠᱷᱚᱱ ᱮᱛᱚᱦᱚᱵ ᱠᱟᱛᱮ, ᱡᱚᱢᱟᱜ ᱧᱩᱣᱟᱜ ᱮᱛᱚᱦᱚᱵ ᱠᱟᱛᱮ, ᱜᱨᱩᱯ ᱰᱮᱱᱥᱚᱨ ᱠᱚ ᱥᱟᱵ ᱠᱟᱛᱮ, ᱵᱮᱱᱟᱣ ᱠᱚᱢᱯᱞᱤᱴ ᱯᱟᱠᱷᱟᱯᱟᱠᱷᱤ 60-70ରୁ 90 ᱞᱚᱠᱷᱮ ᱜᱟᱱ ᱥᱮᱴᱮᱨᱚᱜ ᱠᱟᱱᱟ, ᱢᱟᱱᱮ ᱠᱷᱚᱨᱪᱚ, ᱢᱟᱱᱮ 60, 70, 80, 90, 100, 1 ᱞᱟᱠᱷ ᱵᱷᱤᱛᱤᱨ ᱨᱮ ᱠᱷᱚᱨᱪᱚᱜ ᱠᱟᱱ ᱜᱮᱭᱟ᱾ ᱚᱠᱚᱭ ᱡᱩᱫᱤ ᱠᱟᱹᱴᱤᱡ ᱦᱟᱱᱛᱮ ᱱᱟᱛᱮ ᱞᱳᱠᱮᱥᱚᱱ ᱠᱚᱭ ᱵᱚᱫᱚᱞᱮᱜᱼᱟᱭ, ᱛᱚᱵᱮ 1 ᱞᱟᱠᱷ ᱢᱟ ᱴᱷᱟᱹᱣᱠᱟᱹ ᱜᱮᱭᱟ ᱠᱷᱚᱨᱪᱚᱜ ᱠᱟᱱᱟ᱾ ᱟᱨ ᱡᱩᱫᱤ ᱤᱱᱠᱟᱹ ᱞᱳᱠᱮᱥᱚᱱ ᱱᱟᱥᱮᱱᱟᱜ ᱵᱟᱭ ᱵᱚᱫᱚᱞᱮᱜᱼᱟ, ᱛᱚᱵᱮ ᱫᱚ ᱤᱱᱟᱹ 60-70 ᱦᱟᱡᱟᱨ ᱜᱟᱱ ᱫᱚ ᱱᱤᱦᱟᱹᱛᱤ ᱠᱷᱚᱨᱪᱚᱜ ᱠᱟᱱᱟ᱾ ᱢᱮᱱᱫᱚ ᱱᱚᱜᱼᱚᱭ ᱱᱚᱝᱠᱟ ᱠᱟᱛᱷᱟ᱾ ᱛᱚ ᱠᱷᱚᱨᱪᱚᱜ ᱠᱟᱱᱟ, 1 ᱞᱟᱠᱷ ᱯᱟᱠᱷᱟᱯᱟᱠᱷᱤ ᱫᱚ ᱠᱷᱚᱨᱪᱚᱜ ᱠᱟᱱ ᱜᱮᱭᱟ ᱯᱨᱚᱰᱭᱩᱥᱚᱨ ᱠᱚᱣᱟᱜ, ᱯᱚᱨᱤᱥᱨᱚᱢ ᱦᱩᱭᱩᱜ ᱠᱟᱱ ᱜᱮᱭᱟ ᱟᱹᱰᱤᱜᱟᱱ᱾ ᱤᱱᱟᱹ ᱯᱚᱨᱮ ᱢᱤᱫᱴᱟᱝ 5 ᱢᱤᱱᱤᱴ ᱟᱞᱵᱚᱢ ᱩᱰᱩᱠᱚᱜ ᱠᱟᱱᱟ᱾ ᱛᱚ ᱱᱚᱣᱟ ᱵᱷᱤᱰᱤᱭᱳ ᱦᱟᱸᱜ ᱛᱮᱦᱮᱧ ᱨᱤᱞᱤᱡᱽ ᱟᱠᱟᱱᱟ ᱯᱨᱳᱢᱳ ᱛᱮ᱾ ᱠᱤᱪᱷᱩᱜᱟᱱ ᱤᱭᱩᱴᱩᱵᱟᱨ ᱢᱮᱱᱟᱜ ᱠᱚ ᱛᱟᱵᱚᱱᱟ, ᱥᱟᱸᱜᱮ ᱥᱟᱝ ᱰᱟᱣᱩᱱᱞᱳᱰ ᱠᱟᱛᱮᱫ ᱠᱚ ᱟᱯᱞᱳᱰᱮᱫ ᱛᱟᱵᱚᱱᱟ᱾ ᱛᱚ ᱩᱱᱠᱩ ᱵᱟᱠᱷᱨᱟ ᱱᱚᱣᱟ ᱵᱷᱤᱰᱤᱭᱳ ᱫᱚ ᱥᱯᱮᱥᱟᱞ, ᱢᱮᱱᱫᱚ ᱩᱱᱠᱩ ᱠᱚᱜᱮᱧ ᱢᱮᱛᱟ ᱠᱚᱣᱟ᱾ ᱛᱚ ᱟᱵᱚ ᱫᱚ ᱦᱚᱲᱟᱜ ᱥᱚᱢᱯᱚᱛᱤ ᱛᱮᱫᱚ ᱛᱤᱱᱟᱹᱜ ᱫᱤᱱ ᱵᱚᱱ ᱟᱹᱥᱩᱞᱚᱜᱼᱟ? ᱦᱚᱲᱟᱜ ᱥᱚᱢᱯᱚᱛᱤ, ᱢᱤᱫ ᱦᱚᱲ ᱦᱚᱲ ᱠᱤᱨᱤᱧ ᱠᱟᱣᱱᱟᱭ ᱢᱤᱫᱴᱟᱝ ᱡᱤᱱᱤᱥ, ᱚᱱᱟ ᱩᱠᱩ ᱪᱩᱠᱩ ᱠᱟᱛᱮᱫ ᱵᱚᱱ ᱤᱫᱤᱭᱟ ᱟᱨ ᱵᱟᱝ ᱠᱩᱢᱵᱽᱲᱩ ᱟᱛᱮᱫ ᱵᱚᱱ ᱤᱫᱤᱭᱟ, ᱛᱟᱨᱯᱚᱨᱮ ᱟᱵᱚ ᱚᱱᱟ ᱛᱮᱵᱚᱱ ᱟᱹᱥᱩᱞᱚᱜᱼᱟ᱾ ᱛᱤᱱᱟᱹᱜ ᱫᱤᱱ? ᱱᱚᱣᱟ ᱫᱚ ᱵᱟᱭ ᱴᱷᱤᱠ ᱠᱟᱱᱟ᱾ ᱪᱮᱫᱟᱜ ᱥᱮ ᱩᱱᱤ ᱠᱷᱚᱨᱪᱚ ᱠᱟᱜᱼᱟᱭ᱾ ᱢᱤᱫᱴᱟᱝ ᱟᱵᱚ ᱡᱚᱛᱚ ᱦᱚᱲ ᱜᱮ ᱢᱤᱫᱴᱟᱝ ᱮᱠᱡᱟᱢᱯᱚᱞ ᱞᱮᱠᱟᱛᱤᱧ ᱞᱟᱹᱭᱟᱯᱮ ᱛᱟᱵᱚᱱᱟ᱾ ᱢᱤᱫᱴᱟᱝ ᱞᱩᱜᱽᱲᱤ ᱫᱚᱠᱟᱱ ᱵᱚᱱ ᱠᱷᱩᱞᱟᱹᱣ ᱠᱮᱜᱼᱟ 50 ᱦᱟᱡᱟᱨ ᱛᱮ, 50 ᱦᱟᱡᱟᱨ ᱟᱵᱚᱣᱟᱜ ᱰᱟᱣᱩᱱ, ᱢᱟᱱᱮ ᱟᱵᱚᱣᱟᱜ ᱯᱩᱸᱡᱤ ᱛᱟᱵᱚᱱ 50 ᱦᱟᱡᱟᱨ ᱵᱚᱱ ᱠᱷᱚᱨᱪᱚ ᱠᱮᱫ ᱛᱮ ᱞᱩᱜᱽᱲᱤ ᱫᱚᱠᱟᱱ ᱵᱚᱱ ᱠᱷᱩᱞᱟᱹᱣ ᱠᱮᱜᱼᱟ, ᱞᱩᱜᱽᱲᱤ ᱠᱚᱵᱚᱱ ᱟᱹᱜᱩ ᱠᱮᱜᱼᱟ᱾ ᱢᱤᱫᱴᱟᱝ ᱠᱩᱢᱵᱽᱲᱩ ᱫᱚ ᱦᱮᱡ ᱠᱟᱛᱮᱫ ᱚᱱᱟ ᱞᱩᱜᱽᱲᱤ ᱠᱚᱫᱚ ᱡᱚᱛᱚᱭ ᱜᱚᱢᱯᱟᱲ ᱪᱟᱵᱟ ᱠᱮᱜᱼᱟ᱾ ᱛᱮᱦᱮᱧ ᱵᱚᱱ ᱠᱷᱩᱞᱟᱹᱣ ᱠᱮᱜᱼᱟ, ᱛᱮᱦᱮᱧ ᱵᱚᱱ ᱞᱚᱠ ᱦᱚᱴᱚ ᱠᱮᱜᱼᱟ, ᱜᱟᱯᱟ ᱠᱷᱟᱱ ᱜᱮ ᱵᱟᱹᱱᱩᱜᱼᱟ᱾ ᱚᱠᱟ ᱞᱮᱠᱟ ᱵᱩᱡᱷᱟᱹᱜᱼᱟ? ᱟᱹᱰᱤ ᱠᱚᱥᱴᱚ ᱵᱩᱡᱷᱟᱹᱜᱼᱟ, ᱡᱮᱦᱮᱛᱩ ᱞᱩᱜᱽᱲᱤ ᱫᱚᱠᱟᱱ ᱵᱚᱱ ᱠᱷᱩᱞᱟᱹᱣ ᱠᱟᱜᱼᱟ᱾ ᱛᱚ ᱚᱱᱠᱟᱜᱮ 1 ᱞᱟᱠᱷ ᱜᱟᱱ ᱤᱱᱵᱷᱮᱥᱴ ᱠᱟᱛᱮ ᱡᱩᱫᱤ ᱟᱞᱵᱟᱢ ᱢᱤᱫᱴᱟᱝ ᱵᱮᱱᱟᱜ ᱠᱟᱱᱟ, ᱤᱱᱟᱹ ᱛᱟᱭᱚᱢ ᱡᱩᱫᱤ ᱚᱱᱟ ᱡᱟᱦᱟᱸᱭ ᱠᱚ ᱨᱤ ᱟᱯᱞᱳᱰᱟ ᱰᱟᱭᱨᱮᱠᱴ, ᱛᱚ ᱚᱱᱟ ᱠᱚᱥᱴᱚ ᱵᱩᱡᱷᱟᱹᱜ ᱜᱮᱭᱟ᱾ ᱚᱱᱟ ᱠᱷᱟᱹᱛᱤᱨ ᱩᱱᱠᱩ ᱵᱟᱠᱷᱨᱟ ᱱᱚᱣᱟ ᱫᱚ ᱞᱟᱹᱭ ᱦᱩᱭᱩᱜ ᱠᱟᱱᱟ᱾ ᱟᱨ ᱡᱟᱦᱟᱸᱭ ᱠᱚ ᱠᱤᱪᱷᱩ ᱜᱟᱱ ᱠᱚᱢᱮᱱᱴ ᱞᱤᱧ ᱯᱟᱲᱦᱟᱣ ᱞᱮᱜᱼᱟ, ᱯᱨᱚᱢᱳᱥᱚᱱ ᱵᱟᱠᱷᱨᱟ ᱮᱞᱟᱣ ᱢᱮᱱᱟᱜᱼᱟ ᱥᱮ ᱵᱟᱝᱟ? ᱯᱨᱚᱢᱳᱥᱚᱱ ᱵᱟᱠᱷᱨᱟ ᱫᱚ ᱮᱞᱟᱣ ᱢᱮᱱᱟᱜᱼᱟ, ᱚᱠᱟ ᱞᱮᱠᱟ ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ ᱯᱨᱚᱢᱳᱥᱚᱱ ᱢᱮᱱ ᱫᱚ ᱦᱟᱸᱜ ᱢᱤᱫ ᱫᱷᱟᱣ ᱨᱮ ᱯᱷᱩᱞ ᱯᱮ ᱟᱯᱞᱳᱰ ᱠᱮᱜᱼᱟ ᱚᱱᱠᱟ ᱫᱚ ᱵᱟᱝᱟ, ᱱᱟᱥᱮᱱᱟᱜ ᱯᱮ ᱯᱞᱮ ᱠᱮᱜᱼᱟ, ᱥᱩᱫᱷᱩ ᱱᱟᱥᱮᱱᱟᱜ ᱥᱮᱨᱮᱧ ᱟᱲᱟᱝ ᱛᱮᱫ ᱵᱟᱲᱟᱭᱚᱜ ᱞᱮᱠᱟ, ᱵᱟᱥ, ᱟᱫᱚ ᱫᱩᱱᱤᱭᱟᱹ ᱯᱮ ᱞᱟᱹᱭ ᱤᱫᱤ ᱠᱮᱜᱼᱟ ᱱᱚᱣᱟ ᱫᱚ ᱱᱚᱣᱟ ᱪᱮᱱᱮᱞ ᱨᱮ ᱟᱲᱟᱜ ᱠᱟᱱᱟ ᱠᱤ ᱪᱮᱫ ᱠᱚ, ᱟᱯᱮ ᱯᱮ ᱯᱨᱚᱢᱳᱥᱚᱱᱟ, ᱡᱮᱢᱚᱱ ᱟᱯᱮᱭᱟᱜ ᱨᱚᱲ ᱟᱲᱟᱝ ᱟᱸᱡᱚᱢ ᱛᱮ ᱟᱯᱮ ᱨᱮᱱ ᱥᱟᱵᱥᱠᱨᱟᱭᱵᱟᱨ ᱟᱨ ᱵᱟᱝ ᱟᱯᱮᱭᱟᱜ ᱠᱟᱛᱷᱟ ᱤᱫᱤ ᱠᱟᱛᱮ ᱡᱟᱦᱟᱸᱭ ᱠᱚᱜᱮ ᱠᱚ ᱧᱮᱞᱟ, ᱱᱟᱣᱟ ᱪᱮᱱᱮᱞ ᱠᱚ ᱥᱟᱵᱥᱠᱨᱟᱭᱵᱟ ᱟᱨ ᱵᱟᱝ ᱱᱟᱣᱟ ᱪᱮᱱᱮᱞ ᱨᱮ ᱦᱮᱡ ᱠᱟᱛᱮ ᱠᱚ ᱥᱟᱨᱪᱟ, ᱚᱱᱠᱟ ᱯᱨᱚᱢᱳᱥᱚᱱ ᱦᱩᱭᱩᱜ ᱫᱚᱨᱠᱟᱨ᱾ ᱚᱱᱟ ᱢᱮᱱᱛᱮ ᱵᱟᱝᱟ ᱡᱮ ᱯᱷᱩᱞ ᱵᱷᱤᱰᱤᱭᱳ ᱯᱮ ᱟᱯᱞᱳᱰ ᱠᱮᱜᱼᱟ, ᱪᱟᱵᱟᱭᱮᱱᱟ, ᱪᱮᱫ ᱦᱚᱸ ᱵᱟᱯᱮ ᱞᱟᱹᱭᱟ, ᱚᱱᱠᱟ ᱫᱚ ᱵᱟᱝᱟ᱾ ᱠᱟᱹᱴᱤᱡ ᱛᱟᱞᱟᱝ ᱵᱷᱤᱰᱤᱭᱳ ᱱᱟᱥᱮᱱᱟᱜ ᱯᱮ ᱯᱞᱮᱭᱟ, ᱛᱟᱨᱯᱚᱨᱮ ᱟᱯᱮ ᱯᱮ ᱨᱚᱲᱟ᱾ ᱛᱚ ᱤᱱᱟᱹ ᱠᱷᱟᱱ ᱜᱮ ᱯᱨᱚᱢᱳᱥᱚᱱ ᱫᱚ ᱜᱟᱱᱚᱜᱼᱟ᱾ ᱚᱱᱟ ᱨᱮ ᱯᱷᱩᱞ ᱵᱷᱤᱰᱤᱭᱳ ᱦᱚᱸ ᱫᱚᱨᱠᱟᱨ ᱵᱟᱝᱟ, ᱡᱮ ᱱᱟᱥᱮᱱᱟᱜ ᱤᱧ ᱨᱚᱲ ᱠᱮᱜᱼᱟ, ᱟᱨᱦᱚᱸ ᱠᱟᱹᱴᱤᱡ ᱤᱧ ᱪᱟᱹᱞᱩᱭᱟ, ᱟᱨᱦᱚᱸᱧ ᱨᱚᱲᱟ, ᱟᱨᱦᱚᱸᱧ ᱪᱟᱹᱞᱩᱭᱟ, ᱟᱨ ᱚᱱᱠᱟ ᱛᱮᱦᱚᱸ ᱛᱚ ᱯᱷᱩᱞ ᱵᱷᱤᱰᱤᱭᱳ ᱟᱯᱞᱳᱰᱚᱜ ᱠᱟᱱᱟ᱾ ᱚᱱᱟ ᱫᱚ ᱯᱨᱚᱢᱳᱥᱚᱱ ᱛᱮᱫᱚ ᱵᱟᱝ ᱪᱟᱞᱟᱜ ᱠᱟᱱᱟ᱾ ᱚᱱᱟ ᱫᱚ ᱟᱯᱮ ᱫᱚᱯᱮ ᱟᱯᱮᱭᱟᱜ ᱪᱮᱱᱮᱞ ᱨᱮ ᱟᱯᱞᱳᱰ ᱥᱟᱱᱟᱭᱮᱫ ᱯᱮᱭᱟ, ᱟᱨ ᱵᱟᱝ ᱟᱯᱮ ᱚᱱᱟ ᱵᱷᱤᱰᱤᱭᱳ ᱢᱟᱫᱽᱫᱷᱚᱢ ᱛᱮ ᱢᱟᱨᱟᱝ ᱧᱚᱜ ᱵᱷᱤᱰᱤᱭᱳ ᱵᱮᱱᱟᱣ ᱥᱟᱱᱟᱭᱮᱫ ᱯᱮᱭᱟ, ᱚᱱᱠᱟ ᱫᱚ ᱵᱟᱝᱟ᱾ ᱯᱨᱚᱢᱳᱥᱚᱱᱟᱞ ᱵᱷᱤᱰᱤᱭᱳ ᱫᱚ ᱦᱩᱰᱤᱧ ᱦᱩᱰᱤᱧ ᱜᱮ ᱦᱩᱭᱩᱜᱼᱟ, ᱢᱮᱱᱠᱷᱟᱱ ᱠᱚᱴ ᱧᱚᱜ ᱠᱟᱛᱮᱫ ᱠᱟᱹᱴᱤᱡ ᱛᱟᱞᱟᱝ ᱚᱱᱟ ᱵᱮᱥ ᱪᱮᱛᱟᱱ ᱨᱮ ᱠᱟᱹᱴᱤᱡ ᱨᱚᱲ ᱧᱚᱜ ᱫᱚᱨᱠᱟᱨ, ᱪᱮᱱᱮᱞ ᱠᱚ ᱤᱫᱤ ᱠᱟᱛᱮ, ᱚᱱᱟ ᱫᱚ ᱯᱨᱚᱢᱳᱥᱚᱱ, ᱚᱱᱠᱟ ᱫᱚ ᱮᱞᱟᱣ ᱜᱮᱭᱟ᱾ ᱟᱨ ᱨᱤ ᱟᱯᱞᱳᱰ ᱫᱚ ᱢᱟᱱᱟ ᱜᱮᱭᱟ, ᱚᱱᱟ ᱫᱚ ᱰᱤᱥᱠᱞᱮᱢᱟᱨ ᱠᱚᱨᱮ ᱦᱚᱸ ᱟᱞᱮ ᱞᱮ ᱚᱞ ᱠᱟᱜᱼᱟ, ᱨᱤ ᱟᱯᱞᱳᱰ ᱫᱚ ᱢᱟᱱᱟ ᱜᱮᱭᱟ᱾ ᱟᱞᱚᱯᱮ ᱨᱤ ᱟᱯᱞᱳᱰ ᱛᱟᱵᱚᱱᱟ, ᱟᱨ ᱵᱟᱠᱷᱟᱡ ᱛᱟᱭᱚᱢ ᱵᱤᱫᱟᱹᱞ ᱠᱚᱯᱤᱨᱟᱭᱤᱴ ᱥᱴᱨᱟᱭᱤᱠ ᱠᱚ ᱪᱮᱫ ᱠᱚ ᱥᱮᱴᱮᱨᱚᱜ ᱠᱷᱟᱱ ᱟᱨᱦᱚᱸ ᱯᱮ ᱞᱟᱹᱭᱟ, ᱥᱴᱨᱟᱭᱤᱠ ᱠᱚ ᱵᱷᱮᱡᱟ ᱠᱮᱜᱼᱟ, ᱱᱚᱝᱠᱟ ᱱᱚᱝᱠᱟ ᱠᱟᱛᱷᱟ᱾ ᱟᱫᱚ ᱞᱟᱹᱭ ᱱᱚᱜᱼᱚᱭ ᱱᱚᱝᱠᱟ ᱠᱟᱛᱷᱟᱧ ᱞᱟᱹᱭ ᱠᱮᱜᱼᱟ, ᱢᱤᱫ ᱦᱚᱲ 1 ᱞᱟᱠᱷ ᱜᱟᱱ ᱤᱱᱵᱷᱮᱥᱴ ᱠᱟᱛᱮ ᱮ ᱵᱮᱱᱟᱣᱟᱭ, ᱡᱩᱫᱤ ᱫᱚᱥᱟᱨ ᱛᱮ ᱩᱱᱤᱭᱟᱜ ᱡᱤᱱᱤᱥ ᱠᱚ ᱠᱩᱢᱵᱽᱲᱩᱭ ᱛᱟᱭᱟ, ᱚᱱᱟ ᱢᱟ ᱮᱠᱥᱚᱱ ᱢᱟᱭ ᱦᱟᱛᱟᱣ ᱜᱮᱭᱟᱭ ᱥᱮ, ᱚᱱᱮ ᱚᱱᱠᱟ ᱠᱟᱛᱷᱟ᱾ ᱛᱚ ᱟᱞᱚᱯᱮ ᱨᱤ ᱟᱯᱞᱳᱰᱟ, ᱟᱨ ᱡᱩᱫᱤ ᱡᱟᱦᱟᱸᱭ ᱠᱚᱯᱮ ᱨᱤ ᱟᱯᱞᱳᱰ ᱠᱟᱜᱼᱟ, ᱚᱱᱟ ᱠᱚᱫᱚ ᱨᱤᱢᱩᱵᱷ ᱠᱟᱜ ᱛᱟᱵᱚᱱ ᱯᱮ᱾ ᱟᱨ ᱮᱱᱛᱮ ᱨᱮᱦᱚᱸ ᱡᱩᱫᱤ ᱵᱟᱯᱮ ᱨᱤᱢᱩᱵᱷᱟ, ᱢᱤᱫ ᱫᱤᱱ ᱵᱟᱨᱥᱤᱧ ᱞᱮ ᱧᱮᱞᱮᱜᱼᱟ, ᱛᱚᱵᱮ ᱫᱚ ᱡᱟᱦᱟᱱᱟᱜ ᱮᱠᱥᱚᱱ ᱜᱮ ᱦᱟᱸᱜ ᱞᱮ ᱦᱟᱛᱟᱣᱟ᱾ ᱛᱚ ᱚᱱᱠᱟ ᱠᱟᱛᱷᱟ᱾ ᱟᱨ ᱮᱴᱟᱜ ᱦᱚᱲᱟᱜ ᱥᱚᱢᱯᱚᱛᱤ ᱛᱮᱫᱚ ᱛᱤᱱᱟᱹᱜ ᱵᱚᱱ ᱟᱹᱥᱩᱞᱚᱜᱼᱟ? ᱱᱤᱡᱮᱨᱟᱜ ᱠᱚᱱᱴᱮᱱᱴ ᱵᱮᱱᱟᱣ ᱛᱟᱵᱚᱱ ᱯᱮ, ᱱᱤᱡᱮᱨ ᱦᱚᱸ ᱵᱚᱦᱚᱜ ᱠᱷᱮᱲᱟᱣ ᱯᱮ, ᱠᱟᱹᱴᱤᱡ ᱫᱩᱱᱤᱭᱟᱹ ᱵᱤᱥᱚᱭ ᱠᱟᱹᱴᱤᱡ ᱩᱭᱦᱟᱹᱨ ᱧᱚᱜ ᱯᱮ, ᱤᱱᱟᱹ ᱛᱟᱭᱚᱢ ᱠᱚᱱᱴᱮᱱᱴ ᱠᱚ ᱵᱮᱱᱟᱣ ᱠᱟᱛᱮᱫ ᱵᱚᱱ ᱟᱲᱟᱜ ᱠᱷᱟᱱ ᱫᱚ ᱱᱟᱯᱟᱭᱚᱜᱼᱟ᱾ ᱞᱚᱵᱚ ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱚᱱᱴᱮᱱᱴ ᱵᱟᱹᱠᱤᱱ ᱧᱟᱢ ᱞᱮᱫ ᱠᱷᱟᱹᱛᱤᱨ ᱢᱩᱪᱟᱹᱫ ᱨᱮ ᱟᱯᱷᱨᱤᱠᱟ ᱠᱤᱱ ᱩᱴᱷᱟᱹᱭᱮᱱᱟ᱾ ᱟᱯᱷᱨᱤᱠᱟ ᱥᱮᱴᱮᱨ ᱛᱟᱭᱚᱢ ᱩᱱᱠᱤᱱ ᱫᱩᱱᱤᱭᱟᱹ ᱦᱚᱲ ᱠᱚ ᱴᱷᱤᱠᱟᱹ ᱠᱮᱫ ᱠᱤᱱᱟ, ᱱᱤᱛᱚᱜ ᱩᱱᱠᱤᱱ ᱠᱚ ᱢᱟᱱᱚᱛᱮᱫ ᱠᱤᱱᱟ᱾ ᱛᱚ ᱠᱟᱛᱷᱟ ᱫᱚ ᱱᱚᱝᱠᱟ, ᱠᱚᱱᱴᱮᱱᱴ ᱵᱟᱝ ᱧᱟᱢᱚᱜ ᱠᱟᱱ ᱠᱷᱟᱱ ᱚᱱᱟ ᱪᱮᱛᱟᱱ ᱨᱮ ᱨᱤᱥᱟᱨᱪ ᱫᱚᱨᱠᱟᱨ, ᱪᱮᱫ ᱞᱮᱠᱟᱱᱟᱜ ᱠᱚᱱᱴᱮᱱᱴ ᱤᱧ ᱟᱹᱜᱩᱭᱟ, ᱪᱮᱫ ᱪᱤᱠᱟᱹ ᱞᱮᱠᱷᱟᱱ ᱤᱧ ᱦᱚᱲ ᱠᱚ ᱴᱷᱤᱠᱟᱹᱭᱤᱧᱟ᱾ ᱟᱨ ᱡᱩᱫᱤ ᱮᱴᱟᱜ ᱦᱚᱲᱟᱜ ᱠᱚᱱᱴᱮᱱᱴ ᱜᱮ ᱠᱩᱢᱵᱽᱲᱩ ᱠᱟᱛᱮ ᱡᱩᱫᱤ ᱟᱵᱚ ᱵᱚᱱ ᱟᱯᱞᱳᱰᱟ, ᱱᱚᱣᱟ ᱫᱚ ᱪᱮᱫ ᱢᱟᱨᱟᱝ ᱠᱟᱛᱷᱟ? ᱱᱚᱣᱟ ᱫᱚ ᱵᱟᱭ ᱴᱷᱤᱠ ᱠᱟᱱᱟ᱾ ᱟᱨ ᱱᱚᱣᱟ ᱨᱤ ᱟᱯᱞᱳᱰ ᱫᱚ ᱮᱠᱟᱞ ᱜᱮ ᱢᱟᱱᱟ ᱜᱮᱭᱟ᱾ ᱱᱚᱜᱼᱚᱭ ᱱᱚᱣᱟ ᱠᱟᱛᱷᱟ ᱜᱮ ᱞᱟᱹᱭ ᱥᱚᱫᱚᱨ ᱦᱩᱭᱱᱟ᱾ ᱤᱧᱤᱧ ᱧᱮᱞ ᱠᱮᱜᱼᱟ, ᱢᱤᱫ ᱵᱟᱨ ᱪᱮᱱᱮᱞ ᱨᱤᱧ ᱧᱮᱞ ᱠᱟᱜᱼᱟ, ᱨᱤ ᱟᱯᱞᱳᱰ ᱠᱟᱜᱼᱟ ᱠᱚ᱾ ᱟᱫᱚ ᱣᱟᱨᱱᱤᱝ ᱞᱮᱠᱟᱛᱮ ᱱᱚᱣᱟ ᱵᱷᱤᱰᱤᱭᱳ ᱦᱚᱸ ᱟᱲᱟᱜ ᱦᱩᱭᱩᱜ ᱠᱟᱱᱟ, ᱡᱮᱢᱚᱱ ᱟᱞᱚᱯᱮ ᱚᱱᱠᱟᱭᱟ᱾ ᱟᱞᱮ ᱜᱟᱯᱟ ᱢᱮᱭᱟᱝ ᱠᱚᱥᱮᱫ ᱞᱮ ᱪᱮᱠᱟ᱾ ᱡᱩᱫᱤ ᱜᱟᱯᱟ ᱢᱮᱭᱟᱝ, ᱟᱹᱰᱤ ᱵᱟᱹᱲᱛᱤ ᱫᱚ ᱵᱟᱝ, ᱜᱟᱯᱟ ᱜᱮ ᱦᱟᱸᱜ, ᱜᱟᱯᱟ ᱠᱚᱥᱮᱫ ᱞᱮ ᱪᱮᱠᱟ᱾ ᱡᱩᱫᱤ ᱦᱟᱸᱜ ᱛᱟᱦᱮᱸ ᱠᱚᱜ ᱜᱮᱭᱟ, ᱛᱚᱵᱮ ᱫᱚ ᱦᱟᱸᱜ ᱡᱟᱦᱟᱱᱟᱜ ᱠᱚᱜᱮ ᱦᱟᱸᱜ ᱵᱚᱱ ᱧᱮᱞᱟ ᱮᱠᱥᱚᱱ᱾ ᱟᱞᱚᱯᱮ ᱟᱹᱲᱤᱥᱚᱜ ᱛᱟᱵᱚᱱᱟ, ᱴᱷᱤᱠ ᱜᱮᱭᱟ? ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱤᱧ ᱫᱷᱟᱱᱵᱟᱫᱽ ᱟᱹᱣᱨᱤᱧ ᱥᱮᱴᱮᱨᱚᱜᱼᱟ, ᱟᱛᱨᱟ ᱦᱚᱨ ᱨᱮ ᱢᱤᱱᱟᱹᱧᱟ᱾ ᱟᱨᱦᱚᱸ ᱛᱟᱞᱟ ᱜᱷᱚᱱᱴᱟ ᱜᱟᱱ ᱞᱟᱜᱟᱜᱼᱟ ᱫᱷᱟᱱᱵᱟᱫᱽ᱾ ᱟᱨ ᱥᱮᱴᱮᱨ ᱞᱮᱱ ᱜᱤᱧ, ᱚᱸᱰᱮᱱᱟᱜ ᱥᱤᱪᱩᱭᱮᱥᱚᱱ ᱦᱚᱸᱧ ᱵᱟᱲᱟᱭ ᱦᱚᱪᱚ ᱯᱮ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾